ᱱᱤᱭᱩᱡᱽ ᱞᱟᱭᱤᱵᱷ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱥᱟᱱᱛᱟᱞ ᱠᱚᱞᱚᱱᱤ ᱯᱟᱨᱜᱟᱱᱟ ᱵᱟᱹᱭᱥᱤᱣᱟᱜ ᱟᱹᱭᱩᱨ ᱛᱮ ᱡᱟᱣ ᱥᱮᱨᱢᱟ ᱞᱮᱠᱟᱜᱮ ᱱᱮᱥ ᱦᱚᱸ 8 ᱯᱷᱮᱵᱽᱨᱩᱣᱟᱨᱤ 145 ᱫᱷᱟᱣᱟᱜ ᱥᱟᱱᱛᱟᱞ ᱠᱚᱞᱚᱱᱤ ᱵᱟᱱᱟᱫᱷᱟᱣ ᱢᱟᱦᱟ ᱠᱚ ᱢᱟᱱᱟᱣ ᱠᱮᱫᱟ᱾ ᱛᱮᱦᱮᱧ ᱫᱚ ᱥᱟᱱᱛᱟᱞ ᱠᱚᱞᱚᱱᱤ ᱨᱮᱱ ᱦᱚᱲ ᱠᱚ ᱞᱟᱹᱜᱤᱫ ᱟᱹᱰᱤ ᱵᱤᱥᱮᱥ ᱫᱤᱱ ᱛᱟᱦᱮᱸ ᱠᱟᱱᱟ᱾ 1881 ᱥᱟᱞ ᱨᱮᱭᱟᱜ 8 ᱯᱷᱮᱵᱽᱨᱩᱣᱟᱨᱤ ᱛᱟᱹᱨᱤᱠᱷ, ᱢᱮᱛᱟᱜ ᱢᱮ ᱛᱮᱦᱮᱧᱟᱜ ᱫᱤᱱ ᱨᱮᱜᱮ ᱟᱥᱟᱢ ᱨᱮᱱ ᱥᱟᱱᱛᱟᱞ ᱡᱟᱹᱛ ᱠᱚ ᱞᱟᱹᱜᱤᱫ ᱢᱤᱫᱴᱮᱱ ᱡᱩᱰᱟᱹᱥᱤ ᱴᱷᱟᱹᱭ ᱠᱚ ᱛᱮᱭᱟᱨᱟᱜ ᱠᱚ ᱛᱟᱦᱮᱸ ᱠᱟᱱᱟ᱾ ᱚᱱᱟᱜᱮ ᱥᱟᱱᱛᱟᱞ ᱠᱚᱞᱚᱱᱤ ᱧᱩᱛᱩᱢ ᱛᱮ ᱧᱩᱢᱚᱜᱚᱜ ᱠᱟᱱᱟ᱾ 8 ᱯᱷᱮᱵᱽᱨᱩᱣᱟᱨᱤ, ᱢᱮᱛᱟᱜ ᱢᱮ ᱛᱮᱦᱮᱧᱟᱜ ᱫᱤᱱ ᱨᱮᱜᱮ ᱥᱟᱱᱛᱟᱞ ᱠᱚᱞᱚᱱᱤ ᱨᱮ ᱢᱮᱱᱟᱜ ᱴᱷᱟᱹᱠᱩᱨᱯᱩᱨ ᱟᱛᱳ ᱨᱮ ᱥᱟᱱᱛᱟᱞ ᱠᱚᱞᱚᱱᱤ ᱧᱩᱛᱩᱢ ᱛᱮ ᱨᱮᱦᱮᱫ ᱫᱷᱤᱨᱤ ᱠᱚ ᱵᱟᱹᱭᱥᱟᱹᱣ ᱞᱮᱫᱟ᱾ ᱛᱮᱦᱮᱧ ᱥᱮᱛᱟᱜ 7 ᱵᱟᱡᱟ ᱫᱚ ᱛᱟᱦᱮᱸ ᱠᱟᱱᱟ ᱴᱷᱟᱹᱠᱩᱨᱯᱩᱨ ᱥᱟᱱᱛᱟᱞ ᱠᱚᱞᱚᱱᱤ ᱨᱮᱦᱮᱫ ᱫᱷᱤᱨᱤ ᱴᱷᱮᱱ ᱥᱟᱱᱛᱟᱞ ᱠᱚᱞᱚᱱᱤ ᱯᱟᱨᱜᱟᱱᱟ ᱵᱟᱹᱭᱥᱤ ᱨᱮᱱ ᱨᱟᱹᱥᱤᱭᱟᱹ ᱠᱚᱫᱚ ᱡᱷᱟᱹᱱᱰᱤ ᱠᱚ ᱦᱤᱯᱤᱲ ᱠᱮᱫᱟ, ᱥᱟᱶᱛᱮ ᱨᱮᱦᱮᱫ ᱫᱷᱤᱨᱤ ᱨᱮ ᱵᱟᱦᱟ ᱢᱟᱞᱟ ᱠᱚ ᱟᱨᱟᱣ ᱠᱮᱫᱟ᱾ ᱤᱱᱟᱹ ᱛᱟᱭᱚᱢ 9 ᱵᱟᱡᱟ ᱠᱟᱴᱷᱚᱞᱜᱩᱲᱤ ᱡᱩᱰᱟᱹᱥᱤ ᱜᱟᱲ ᱨᱮ ᱠᱮᱨᱟ ᱯᱟᱯᱟ ᱥᱟᱦᱮᱵᱽ ᱟᱨ ᱥᱤᱨᱟᱹᱢ ᱥᱚᱨᱮᱱᱟᱜ ᱯᱷᱳᱴᱳ ᱨᱮ ᱵᱟᱦᱟ ᱢᱟᱞᱟ ᱟᱨᱟᱣ ᱥᱟᱶᱛᱮ EM Wilson ᱦᱟᱸᱥᱫᱟ ᱟᱨ ᱯᱟᱨᱜᱟᱱᱟ ᱵᱟᱹᱭᱥᱤ ᱨᱮᱱ IC ᱯᱟᱨᱜᱟᱱᱟ ᱫᱚ ᱡᱷᱟᱹᱱᱰᱤ ᱠᱤᱱ ᱦᱤᱯᱤᱲ ᱠᱮᱫᱟ᱾ ᱤᱱᱟᱹ ᱛᱟᱭᱚᱢ 12 ᱵᱟᱡᱟ ᱠᱷᱚᱱ ᱠᱷᱩᱞᱟᱹ ᱵᱟᱹᱭᱥᱤ ᱦᱩᱭ ᱯᱩᱨᱟᱹᱣ ᱮᱱᱟ᱾ ᱥᱟᱱᱛᱟᱞ ᱠᱚᱞᱚᱱᱤ ᱯᱟᱨᱜᱟᱱᱟ ᱵᱟᱹᱭᱥᱤ ᱨᱮᱱ IC ᱯᱟᱨᱜᱟᱱᱟ ᱫᱚᱭ ᱢᱮᱱ ᱠᱮᱫᱟ, ᱟᱥᱟᱢ ᱨᱮᱱ ᱥᱟᱱᱛᱟᱞ ᱠᱚᱫᱚ ᱦᱟᱡᱟᱨ ᱦᱟᱡᱟᱨ ᱥᱮᱨᱢᱟ ᱞᱟᱦᱟ ᱠᱷᱚᱱ ᱟᱥᱟᱢ ᱨᱮ ᱛᱷᱟᱢᱜᱟᱹᱰᱤ ᱟᱠᱟᱭ ᱢᱮᱱᱟᱜ ᱠᱚᱣᱟ, ᱢᱮᱱᱠᱷᱟᱱ ᱠᱮᱨᱟᱯ ᱥᱟᱦᱮᱵᱽ ᱟᱨ ᱯᱟᱯᱟ ᱥᱟᱦᱮᱵᱟᱜ ᱟᱹᱭᱩᱨ ᱛᱮ 1881 ᱥᱟᱞ ᱨᱮ ᱡᱷᱟᱲᱠᱷᱚᱸᱰ ᱨᱮ ᱢᱮᱱᱟᱜ ᱥᱟᱱᱛᱟᱞ ᱯᱟᱨᱜᱟᱱᱟ ᱠᱷᱚᱱ ᱟᱥᱟᱢ ᱨᱮᱭᱟᱜ ᱯᱚᱪᱷᱤᱢ ᱱᱟᱠᱷᱟ ᱣᱮᱥᱴ ᱵᱮᱝᱜᱚᱞ ᱵᱚᱰᱟᱨ ᱟᱲᱮ ᱨᱮᱠᱤᱱ ᱥᱩᱛᱩᱜ ᱟᱹᱜᱩ ᱞᱮᱫ ᱠᱚᱣᱟ, ᱚᱱᱮ ᱚᱠᱟ ᱫᱚ ᱥᱟᱱᱛᱟᱞ ᱠᱚᱞᱚᱱᱤ ᱢᱮᱱᱛᱮ ᱧᱩᱢᱩᱜᱚᱜ ᱠᱟᱱ᱾ ᱚᱱᱟ ᱴᱚᱴᱷᱟ ᱫᱚ ᱣᱮᱥᱴ ᱵᱮᱝᱜᱚᱞ ᱠᱷᱚᱱ ᱯᱩᱨᱩᱵ, ᱜᱚᱢᱟᱵᱤᱨ ᱠᱷᱚᱱ ᱯᱚᱪᱷᱤᱢ, ᱫᱷᱩᱵᱽᱲᱤ ᱰᱤᱥᱴᱨᱤᱠᱴ ᱠᱷᱚᱱ ᱩᱛᱛᱚᱨ ᱟᱨ ᱛᱮᱞᱤᱯᱟᱲᱟ ᱵᱷᱚᱢᱨᱟᱵᱤᱞ ᱠᱷᱚᱱ ᱫᱟᱹᱠᱷᱤᱱ ᱱᱟᱠᱷᱟ ᱨᱮᱠᱚ ᱢᱮᱛᱟᱜ ᱠᱟᱱᱟ᱾ ᱚᱸᱰᱮ ᱜᱮ ᱯᱟᱹᱦᱤᱞ ᱦᱟᱯᱲᱟᱢ ᱠᱚᱫᱚ ᱠᱚ ᱜᱤᱨᱟᱹᱵᱟᱹᱥᱤ ᱞᱮᱱᱟ᱾ ᱚᱱᱟ ᱯᱨᱳᱜᱨᱟᱢ ᱨᱮ ᱥᱮᱴᱮᱨ ᱠᱚ ᱛᱟᱦᱮᱸ ᱠᱟᱱᱟ BTR ᱨᱮᱱ EM Wilson ᱦᱟᱸᱥᱫᱟ, AWDC ᱨᱮᱱ ᱪᱮᱭᱟᱨᱢᱮᱱ ᱟᱥᱤᱢ ᱦᱟᱸᱥᱫᱟ, AWDC ᱨᱮᱱ EM ᱯᱟᱨᱥᱤᱭᱩ ᱦᱮᱢᱵᱨᱚᱢ, BTC ᱨᱮᱱ ᱮᱠᱥ EM ᱠᱷᱨᱤᱥᱴᱚᱢ ᱴᱩᱰᱩ, ᱟᱥᱩ ᱪᱮᱛᱟᱱ ᱵᱟᱹᱭᱥᱤ ᱨᱮᱱ ᱢᱩᱞ ᱯᱟᱨᱟᱱᱤᱠ ᱨᱮᱢᱟᱱ ᱥᱚᱨᱮᱱ, ᱟᱥᱩ ᱨᱮᱱ ᱮᱛᱚᱦᱚᱵ ᱢᱩᱞ ᱯᱟᱨᱟᱱᱤᱠ ᱢᱟᱱ ᱩᱛᱯᱚᱞ ᱥᱚᱨᱮᱱ ᱢᱟᱦᱟᱥᱚᱭ ᱥᱮᱴᱮᱨ ᱠᱚ ᱛᱟᱦᱮᱸ ᱠᱟᱱᱟ᱾ ᱯᱟᱹᱦᱤᱞ ᱜᱮ ᱱᱚᱣᱟ ᱥᱟᱱᱛᱟᱞ ᱠᱚᱞᱚᱱᱤ ᱯᱟᱨᱜᱟᱱᱟ ᱵᱟᱹᱭᱥᱤ ᱥᱮᱫ ᱠᱷᱚᱱ ᱥᱟᱱᱟᱢ ᱠᱚ ᱡᱚᱦᱟᱨ᱾ ᱟᱨ ᱡᱚᱦᱟᱨ ᱮᱢᱚᱜ ᱛᱩᱞᱩᱡ ᱛᱮᱦᱮᱧ ᱫᱚ ᱱᱚᱣᱟ ᱥᱟᱱᱛᱟᱞ ᱠᱚᱞᱚᱱᱤ ᱨᱮᱭᱟᱜ 145ᱟᱜ ᱥᱟᱱᱛᱟᱞ ᱠᱚᱞᱚᱱᱤ ᱵᱟᱱᱟᱫᱷᱟᱣ ᱢᱟᱦᱟ ᱢᱟᱱᱟᱣ ᱠᱟᱱᱟ ᱱᱚᱣᱟ ᱠᱮᱨᱟᱯᱯᱩᱨ ᱨᱮᱭᱟᱜ ᱡᱩᱰᱟᱹᱥᱤ ᱜᱟᱲ ᱨᱮ᱾ ᱟᱨ ᱱᱚᱣᱟ 145ᱟᱜ ᱫᱷᱟᱣ ᱡᱟᱱᱟᱢ ᱢᱟᱦᱟ ᱨᱮ ᱟᱭᱢᱟ ᱢᱟᱦᱟᱥᱚᱭ ᱠᱚᱜᱮ ᱛᱮᱦᱮᱧᱟᱜ ᱱᱚᱣᱟ ᱡᱟᱨᱣᱟ ᱨᱮ ᱢᱮᱱᱟᱜ ᱠᱚᱣᱟ᱾ ᱟᱨ ᱩᱱᱠᱩ ᱠᱚᱣᱟᱜ ᱫᱟᱢᱟᱱᱟᱜ ᱠᱟᱛᱷᱟ ᱠᱚᱠᱚ ᱟᱸᱡᱚᱢᱟ᱾ ᱟᱨ ᱵᱤᱥᱮᱥ ᱠᱤ ᱱᱚᱣᱟ ᱫᱤᱱ ᱫᱤᱥᱟᱹ ᱩᱭᱦᱟᱹᱨᱚᱜ ᱠᱟᱱᱟ ᱡᱮ ᱟᱵᱚᱨᱮᱱ ᱚᱠᱚᱭ ᱠᱚ ᱟᱹᱜᱽᱞᱟᱹ ᱦᱟᱹᱠᱩ ᱠᱚ ᱛᱟᱦᱮᱸ ᱠᱟᱱ, ᱠᱮᱨᱟᱯ ᱥᱟᱦᱮᱵᱽ, ᱯᱟᱯᱟ ᱥᱟᱦᱮᱵᱽ, ᱟᱵᱚᱨᱮᱱ ᱥᱤᱨᱟᱹᱢ ᱯᱟᱥᱴᱚᱨ, ᱩᱱᱠᱩ ᱠᱚᱣᱟᱜ ᱦᱚᱛᱮᱛᱮ ᱱᱤᱭᱟᱹ ᱠᱚᱞᱚᱱᱤ ᱨᱮ ᱚᱠᱟᱴᱟᱜ ᱫᱚ ᱱᱚᱰᱮ ᱵᱟᱱᱟᱫᱷᱟᱣ ᱦᱩᱭᱮᱱ ᱥᱮ ᱱᱚᱰᱮ ᱢᱤᱫᱴᱮᱱ ᱩᱥᱠᱩᱛ ᱦᱩᱭᱮᱱ ᱦᱚᱲ ᱦᱚᱯᱚᱱ ᱠᱚᱣᱟᱜ, ᱟᱨ ᱡᱚᱛᱚ ᱞᱮᱠᱟᱱᱟᱜ ᱥᱮᱫ ᱛᱮ ᱞᱟᱦᱟᱭᱮᱱ, ᱚᱱᱟᱨᱮ ᱩᱱᱠᱩ ᱫᱤᱥᱟᱹ ᱩᱭᱦᱟᱹᱨᱮᱫ ᱠᱚᱣᱟ᱾ ᱟᱨ ᱚᱠᱚᱭ ᱫᱚ ᱫᱷᱚᱨᱚᱢ ᱥᱮᱫ ᱛᱮ ᱟᱨ ᱥᱚᱢᱟᱡᱽ ᱥᱮᱫ ᱛᱮᱠᱚ ᱟᱹᱭᱩᱨ ᱠᱮᱫ, ᱟᱨ ᱱᱤᱭᱟᱹ ᱴᱷᱟᱹᱭ ᱨᱮ ᱟᱨ ᱛᱤᱱᱟᱹᱜ ᱥᱟᱱᱛᱟᱞ ᱵᱚᱭᱦᱟ ᱢᱤᱥᱨᱟ ᱠᱚ ᱢᱮᱱᱟᱜ ᱠᱚ ᱥᱩᱞᱩᱠ ᱥᱟᱱᱛᱤ ᱨᱮ, ᱚᱱᱟ ᱫᱤᱥᱟᱹᱭ ᱛᱩᱞᱩᱡ, ᱩᱱᱠᱩ ᱫᱤᱥᱟᱹ ᱠᱚ ᱛᱩᱞᱩᱡ ᱛᱮᱦᱮᱧᱟᱜ ᱫᱤᱱ ᱫᱚ ᱢᱟᱱᱟᱣ ᱠᱟᱱᱟ᱾ ᱵᱟᱝ, ᱚᱱᱠᱟᱱ ᱠᱟᱹᱞᱤᱥᱤᱭᱟᱹ ᱞᱮᱠᱟ ᱫᱚ ᱚᱠᱚᱭ ᱠᱚ ᱟᱵᱚᱨᱮᱱ ᱟᱹᱭᱩᱨ ᱠᱚ, ᱩᱱᱠᱩ ᱠᱚ ᱟᱹᱭᱩᱨ ᱟᱹᱜᱩ ᱠᱮᱫ ᱵᱚᱱᱟ᱾ ᱟᱨ ᱩᱱ ᱚᱠᱛᱮ ᱨᱮ ᱚᱠᱟᱴᱟᱜ ᱢᱩᱥᱠᱤᱞᱟᱜ ᱛᱟᱦᱮᱸ ᱠᱟᱱ, ᱡᱮ ᱚᱸᱰᱮ ᱟᱵᱚᱣᱟᱜ ᱥᱟᱱᱛᱟᱞ ᱯᱟᱨᱜᱟᱱᱟ ᱨᱮ ᱚᱠᱚᱭ ᱠᱚ ᱟᱵᱚᱨᱮᱱ ᱦᱚᱲ ᱠᱚᱠᱚ ᱛᱟᱦᱮᱸ ᱠᱟᱱᱟ, ᱩᱱᱠᱩᱣᱟᱜ ᱚᱱᱟ ᱡᱚᱢ ᱧᱩᱣᱟᱜ ᱥᱮ ᱚᱱᱠᱟᱱᱟᱜ ᱢᱩᱥᱠᱤᱞᱟᱜ ᱠᱚ ᱠᱟᱨᱚᱱ ᱛᱮ ᱱᱚᱣᱟ ᱫᱤᱥᱚᱢ ᱛᱮᱠᱚ ᱟᱹᱜᱩ ᱞᱮᱫ ᱠᱚᱣᱟ, ᱦᱮᱡ ᱞᱮᱱᱟ ᱠᱚ᱾ ᱟᱨ ᱱᱚᱰᱮ ᱱᱚᱣᱟ ᱴᱷᱟᱹᱭ ᱢᱚᱡᱽ ᱡᱟᱭᱜᱟ ᱠᱚ ᱧᱟᱢ ᱠᱮᱫ ᱛᱮ ᱱᱚᱰᱮ ᱪᱟᱥ ᱟᱵᱟᱫ ᱞᱟᱹᱜᱤᱫ ᱦᱚᱸ ᱢᱚᱡᱽ ᱡᱟᱭᱜᱟ ᱠᱚ ᱢᱮᱱᱟᱜ ᱤᱭᱟᱹᱛᱮ ᱱᱚᱰᱮ ᱠᱚ ᱟᱹᱜᱩ ᱞᱮᱫ ᱠᱚᱣᱟ᱾ ᱟᱨ ᱚᱱᱟ ᱞᱮᱠᱟ ᱛᱮᱜᱮ ᱵᱟᱹᱭ ᱵᱟᱹᱭ ᱛᱮ ᱱᱚᱰᱮ ᱠᱷᱚᱱ ᱦᱚᱸ ᱟᱭᱢᱟ ᱱᱚᱝᱠᱟ ᱛᱮ ᱟᱛᱳ ᱠᱚᱫᱚ ᱦᱩᱭ ᱟᱠᱟᱱᱟ᱾ ᱱᱚᱣᱟ ᱥᱚᱸᱜᱮ ᱛᱮᱧ ᱨᱚᱲᱮᱫ ᱠᱟᱱᱟ ᱡᱮ ᱯᱟᱨᱴᱤᱠᱩᱞᱟᱨ ᱱᱚᱣᱟ ᱟᱥᱟᱢ ᱨᱮᱫᱚ ᱞᱟᱦᱟ ᱠᱷᱚᱡ ᱜᱮ ᱟᱵᱚᱨᱮᱱ ᱥᱟᱱᱛᱟᱞ ᱵᱚᱭᱦᱟ ᱢᱤᱥᱨᱟ ᱠᱚᱠᱚ ᱛᱟᱦᱮᱸ ᱠᱟᱱᱟ, ᱵᱚᱥᱠᱚ ᱠᱚᱠᱚ ᱛᱟᱦᱮᱸ ᱠᱟᱱ ᱜᱮᱭᱟ᱾ ᱢᱮᱱᱠᱷᱟᱱ ᱯᱟᱨᱴᱤᱠᱩᱞᱟᱨ ᱱᱚᱣᱟ ᱥᱟᱱᱛᱟᱞ ᱠᱚᱞᱚᱱᱤ ᱨᱮ ᱫᱚ, ᱱᱤᱭᱟᱹ ᱴᱷᱟᱹᱭ ᱨᱮ ᱫᱚ ᱚᱠᱚᱭ ᱫᱚ ᱡᱷᱟᱲᱠᱷᱚᱸᱰ ᱨᱮᱱ ᱟᱹᱜᱽᱞᱟᱹ ᱦᱟᱹᱠᱩ ᱠᱚ ᱛᱟᱦᱮᱸ ᱠᱟᱱ, ᱚᱸᱰᱮ ᱠᱷᱚᱡ ᱠᱚ ᱟᱹᱜᱩ ᱠᱟᱛᱮ ᱱᱚᱰᱮ ᱵᱚᱥᱠᱚ ᱫᱚ ᱦᱩᱭ ᱞᱮᱱᱟ᱾ ᱟᱨ ᱫᱷᱚᱨᱚᱢ ᱡᱤᱭᱚᱱ ᱟᱨ ᱮᱴᱟᱜ ᱠᱟᱹᱢᱤ ᱠᱚ ᱥᱮᱫ ᱦᱚᱸᱠᱚ ᱟᱹᱭᱩᱨ ᱠᱮᱫ ᱵᱚᱱᱟ᱾